ᱯᱨᱮᱡ ᱫᱟ ᱞᱚᱨᱰ, ᱦᱟᱞᱮᱞᱩᱭᱟ᱾ ᱯᱨᱚᱵᱷᱩ ᱢᱚᱦᱤᱢᱟ ᱦᱩᱭᱩᱜ ᱛᱟᱭᱢᱟ᱾ ᱟᱨ ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱡᱚᱛᱚ ᱦᱚᱲ ᱢᱚᱡᱽ ᱜᱮ ᱢᱮᱱᱟᱜ ᱯᱮᱭᱟ ᱯᱨᱚᱵᱷᱩᱣᱟᱜ ᱫᱟᱭᱟᱛᱮ᱾ ᱟᱨ ᱤᱧᱟᱹᱜ ᱠᱚᱭ ᱡᱚᱝ ᱟᱯᱮ ᱞᱟᱹᱜᱤᱫ ᱢᱮᱱᱟᱜᱼᱟ ᱡᱟᱣᱜᱮ᱾ ᱟᱨ ᱛᱤᱦᱤᱧ ᱱᱚᱣᱟ ᱪᱮᱱᱮᱞ ᱨᱮ ᱚᱠᱚᱭ ᱠᱚᱯᱮ ᱢᱮᱱᱟᱜ ᱯᱮᱭᱟ, ᱟᱯᱮ ᱱᱚᱣᱟ ᱪᱮᱱᱮᱞ ᱯᱮ ᱧᱮᱞᱮᱫ ᱠᱟᱱ, ᱱᱚᱣᱟ ᱜᱷᱟᱨᱚᱸᱡᱽ ᱢᱟᱨᱥᱟᱞ ᱪᱮᱱᱮᱞ, ᱥᱳ ᱟᱯᱮ ᱡᱚᱛᱚ ᱠᱚ ᱵᱟᱠᱷᱨᱟ ᱤᱧ ᱟᱯᱮ ᱵᱟᱠᱷᱨᱟᱧ ᱯᱨᱮᱭᱟᱨ ᱫᱟ, ᱡᱟᱣᱜᱮ ᱠᱚᱭ ᱡᱚᱝ ᱨᱮ ᱢᱤᱱᱟᱹᱧᱟ, ᱡᱮᱢᱚᱱ ᱤᱥᱚᱨᱟᱜ ᱫᱟᱭᱟ ᱟᱨ ᱫᱩᱞᱟᱹᱲ ᱟᱯᱮ ᱨᱮ ᱡᱟᱣᱜᱮ ᱛᱟᱦᱮᱱ, ᱟᱨ ᱥᱮ ᱢᱩᱥᱠᱤᱞ ᱢᱩᱦᱤᱢ ᱠᱷᱚᱱ ᱯᱨᱚᱵᱷᱩᱭ ᱵᱟᱧᱪᱟᱣ ᱯᱮ ᱚᱱᱠᱟ ᱜᱮ, ᱟᱨ ᱥᱟᱱᱛᱤ ᱮᱢᱟᱣ ᱯᱮ, ᱟᱨ ᱡᱮᱢᱚᱱ ᱟᱛᱢᱟ ᱨᱮᱯᱮ ᱦᱟᱨᱟᱜ ᱟᱨ ᱯᱨᱚᱵᱷᱩᱣᱟᱜ ᱟᱲᱟᱝ ᱯᱮ ᱟᱸᱡᱚᱢ ᱫᱟᱲᱮᱭᱟᱜ᱾ ᱥᱳ ᱡᱟᱦᱟᱸ ᱵᱮᱢᱟᱨ ᱟᱡᱟᱨ ᱠᱷᱚᱱ ᱡᱮᱢᱚᱱ ᱟᱯᱮ ᱨᱩᱠᱷᱤᱭᱟᱹ ᱯᱮ ᱛᱟᱦᱮᱱ, ᱢᱚᱡᱽ ᱛᱮᱯᱮ ᱛᱟᱦᱮᱱ, ᱚᱱᱟ ᱠᱷᱚᱱ ᱡᱮᱢᱚᱱ ᱵᱮᱢᱟᱨ ᱟᱡᱟᱨ ᱟᱯᱮ ᱴᱷᱮᱱ ᱵᱟᱝ ᱦᱤᱡᱩᱜ, ᱚᱱᱟ ᱠᱚ ᱵᱟᱠᱷᱨᱟ ᱤᱧ ᱠᱚᱭ ᱡᱚᱝ ᱨᱮ ᱡᱟᱣᱜᱤᱧ ᱛᱟᱦᱮᱱ ᱠᱟᱱᱟ ᱟᱯᱮ ᱵᱟᱠᱷᱨᱟ᱾ ᱚᱠᱚᱭ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ, ᱟᱯᱮ ᱵᱷᱤᱣᱟᱨᱥ ᱠᱚ ᱢᱮᱱᱟᱜ ᱯᱮ, ᱥᱳ ᱤᱧ ᱡᱟᱣᱜᱮ ᱟᱯᱮ ᱤᱧ ᱫᱤᱥᱟᱹᱭᱮᱫ ᱯᱮᱭᱟ ᱠᱚᱭ ᱡᱚᱝ ᱨᱮ᱾ ᱟᱨ ᱛᱤᱦᱤᱧ ᱱᱚᱜᱼᱚᱭ ᱟᱭᱢᱟ ᱫᱤᱱ ᱦᱩᱭᱱᱟ ᱯᱨᱚᱵᱷᱩᱣᱟᱜ ᱠᱟᱛᱷᱟ ᱟᱱᱛᱮ ᱥᱮ ᱡᱩᱣᱟᱹᱲ ᱠᱟᱛᱷᱟ ᱟᱱᱛᱮ ᱵᱟᱹᱧ ᱦᱮᱡ ᱟᱠᱟᱱ ᱛᱟᱦᱮᱸᱜᱼᱟ᱾ ᱛᱤᱦᱤᱧ ᱤᱧ ᱦᱩᱫᱤᱥ ᱠᱮᱫᱟ ᱢᱤᱫᱴᱮᱡ ᱟᱹᱰᱤ ᱢᱚᱡᱽ ᱤᱢᱯᱚᱨᱴᱮᱱᱴ ᱵᱤᱥᱚᱭ ᱟᱱᱛᱮᱧ ᱦᱮᱡ ᱟᱠᱟᱱᱟ, ᱟᱨ ᱵᱤᱥᱣᱟᱹᱥᱚᱜ ᱠᱟᱹᱱᱟᱹᱧ ᱡᱮ ᱱᱚᱣᱟ ᱠᱟᱛᱷᱟ ᱟᱸᱡᱚᱢ ᱛᱮ ᱡᱚᱛᱚ ᱦᱚᱲ ᱟᱯᱮ ᱥᱟᱱᱛᱤ ᱯᱮ ᱧᱟᱢᱟ, ᱟᱨ ᱯᱮ ᱵᱩᱡᱷᱟᱹᱣ ᱞᱟᱹᱜᱤᱫ ᱟᱯᱮ ᱦᱚᱸ ᱠᱩᱨᱩᱢᱩᱴᱩᱭ ᱯᱮ᱾ ᱟᱨ ᱛᱤᱨᱮ ᱯᱮ ᱵᱩᱡᱷᱟᱹᱣᱟ, ᱩᱱᱨᱮ ᱟᱯᱮ ᱦᱚᱸ ᱢᱚᱡᱽ ᱜᱮᱯᱮ ᱟᱹᱭᱠᱟᱹᱣᱟ, ᱦᱚᱲᱢᱚ, ᱢᱚᱱ ᱨᱮ ᱥᱟᱱᱛᱤ ᱯᱮ ᱟᱹᱭᱠᱟᱹᱣᱟ, ᱟᱨ ᱟᱯᱮ ᱠᱩᱥᱤ ᱯᱮ ᱟᱹᱭᱠᱟᱹᱣᱟ ᱡᱮ ᱱᱚᱣᱟ ᱤᱥᱚᱨ ᱠᱟᱛᱷᱟ ᱵᱚᱱ ᱵᱟᱰᱟᱭ ᱞᱮᱠᱷᱟᱱ᱾ ᱠᱟᱨᱚᱱ ᱤᱥᱚᱨ ᱠᱟᱛᱷᱟ ᱟᱵᱚᱣᱟᱜ ᱚᱱᱛᱚᱨ ᱨᱮ ᱟᱵᱚ ᱵᱚᱱ ᱟᱸᱡᱚᱢ ᱞᱮᱠᱷᱟᱱ ᱟᱵᱚᱣᱟᱜ ᱚᱱᱛᱚᱨ ᱨᱮ ᱫᱩᱠ ᱵᱟᱭ ᱟᱹᱜᱩᱭᱟ᱾ ᱤᱥᱚᱨ ᱠᱟᱛᱷᱟ ᱡᱩᱣᱟᱹᱲ ᱠᱟᱛᱷᱟ ᱠᱟᱱᱟ, ᱱᱚᱣᱟ ᱠᱟᱛᱷᱟ ᱫᱚ ᱟᱵᱚᱣᱟᱜ ᱚᱱᱛᱚᱨ ᱨᱮ ᱥᱟᱱᱛᱤ ᱟᱹᱜᱩᱭᱟ᱾ ᱛᱚ ᱛᱤᱱᱟᱹᱜ ᱵᱚᱱ ᱟᱸᱡᱚᱢᱟ ᱤᱥᱚᱨ ᱠᱟᱛᱷᱟ, ᱤᱱᱟᱹᱜᱮ ᱟᱵᱚ ᱥᱟᱱᱛᱤ ᱵᱚᱱ ᱧᱟᱢ ᱮᱫᱟ ᱚᱱᱛᱚᱨ ᱨᱮ᱾ ᱥᱳ ᱚᱱᱟ ᱠᱟᱨᱚᱱ ᱛᱮ ᱛᱤᱦᱤᱧ ᱛᱷᱚᱲᱟ ᱜᱟᱱ ᱵᱤᱥᱚᱭ, ᱢᱤᱫ ᱵᱟᱨ ᱯᱮᱭᱟ ᱵᱤᱥᱚᱭᱤᱧ ᱞᱟᱹᱭᱟ᱾ ᱟᱨ ᱟᱥᱚᱜ ᱠᱟᱹᱱᱟᱹᱧ ᱱᱚᱣᱟ ᱯᱨᱚᱵᱷᱩ ᱡᱩᱣᱟᱹᱲ ᱠᱟᱛᱷᱟ ᱟᱯᱮ ᱢᱚᱡᱽ ᱛᱮᱯᱮ ᱟᱸᱡᱚᱢᱟ᱾ ᱛᱚ ᱯᱨᱚᱛᱷᱚᱢ ᱨᱮᱵᱚᱱ ᱧᱮᱞᱮᱫ ᱠᱟᱱᱟ ᱡᱮ ᱧᱮᱞᱟ ᱥᱟᱹᱨᱤ ᱚᱱᱛᱚᱨ᱾ ᱥᱟᱹᱨᱤ ᱚᱱᱛᱚᱨ ᱯᱨᱚᱵᱷᱩ ᱢᱟᱱᱮ ᱟᱵᱚᱣᱟᱜ ᱢᱚᱱ, ᱟᱵᱚᱣᱟᱜ ᱚᱱᱛᱚᱨ, ᱥᱟᱹᱨᱤ ᱚᱱᱛᱚᱨ ᱤᱥᱚᱨᱮ ᱥᱮᱸᱫᱽᱨᱟᱭᱮᱫᱟ᱾ ᱡᱮᱢᱚᱱ ᱤᱧᱟᱹᱜ ᱦᱩᱫᱤᱥ ᱡᱩᱫᱟᱹ ᱟᱨ ᱵᱷᱤᱛᱨᱤᱧ ᱡᱩᱫᱟᱹ ᱜᱮᱭᱟ, ᱨᱚᱲ ᱫᱟᱹᱧ ᱮᱴᱟᱜᱟᱜ ᱟᱨᱤᱧ ᱠᱟᱹᱢᱤᱭᱮᱫᱟ ᱡᱩᱫᱟᱹ᱾ ᱢᱮᱱᱠᱷᱟᱱ ᱟᱵᱚᱣᱟᱜ ᱥᱟᱹᱨᱤ ᱚᱱᱛᱚᱨ ᱟᱨ ᱥᱟᱹᱨᱤ ᱢᱚᱱ, ᱚᱠᱚᱭ ᱚᱱᱟ ᱢᱚᱱ ᱫᱚ ᱥᱟᱹᱨᱤᱜᱮ ᱚᱠᱚᱭ ᱯᱨᱚᱵᱷᱩ ᱨᱮ ᱵᱤᱥᱣᱟᱹᱥ ᱟᱠᱟᱱ ᱟᱨ ᱥᱟᱹᱨᱤ ᱢᱚᱱ ᱛᱮ ᱡᱩᱫᱤ ᱡᱤᱥᱩ ᱨᱮ ᱵᱷᱚᱨᱥᱟᱣ ᱟᱠᱟᱱ ᱠᱷᱟᱡ, ᱛᱚ ᱩᱱᱤ ᱥᱟᱹᱨᱤ ᱜᱮ, ᱡᱤᱥᱩ ᱢᱟᱹᱥᱤ ᱢᱮᱱᱫᱟ, "ᱤᱧ ᱠᱟᱱ ᱜᱤᱭᱟᱹᱧ ᱥᱟᱹᱨᱤᱱᱤᱡ", ᱟᱨ ᱩᱱᱤ ᱠᱟᱱᱟᱭ ᱥᱟᱹᱨᱤ᱾ ᱛᱚ ᱚᱱᱟ ᱠᱟᱨᱚᱱ ᱟᱵᱚ ᱩᱱᱤ ᱥᱮᱵᱟ ᱠᱚ, ᱵᱤᱥᱣᱟᱹᱥᱤ ᱠᱚ, ᱟᱵᱚ ᱦᱚᱸ ᱥᱟᱹᱨᱤ ᱚᱱᱛᱚᱨ, ᱟᱵᱚᱣᱟᱜ ᱚᱱᱛᱚᱨ ᱞᱟᱜᱟᱣ ᱵᱚᱱᱟ᱾ ᱟᱨ ᱚᱠᱟᱴᱟᱜ ᱤᱥᱚᱨ ᱠᱷᱚᱡᱚᱜ ᱠᱟᱱ ᱟᱵᱚ ᱴᱷᱮᱡ ᱠᱷᱚᱱ, ᱚᱱᱟ ᱥᱟᱹᱨᱤ ᱢᱚᱱ, ᱥᱟᱹᱨᱤ ᱚᱱᱛᱚᱨ᱾ ᱛᱚ ᱚᱱᱟ ᱠᱟᱨᱚᱱ ᱛᱮ ᱟᱵᱚ ᱱᱚᱣᱟ ᱵᱟᱭᱵᱮᱞ ᱨᱮ ᱵᱷᱟᱨᱥ ᱢᱤᱫᱴᱮᱡ ᱵᱚᱱ ᱧᱮᱞ ᱞᱮᱠᱷᱟᱱ ᱵᱚᱱ ᱵᱩᱡᱷᱟᱹᱣᱮᱫ ᱠᱟᱱᱟ, ᱱᱚᱰᱮ ᱮᱵᱽᱨᱤ ᱠᱚ ᱨᱮᱭᱟᱜ 10 ᱨᱮᱭᱟᱜ 22 ᱨᱮ, ᱟᱨ ᱱᱚᱰᱮ ᱢᱮᱱᱫᱟ ᱡᱮ, ᱯᱟᱲᱦᱟᱣ ᱟᱸᱡᱚᱢ ᱵᱚᱱᱟᱹᱧ, ᱚᱱᱟᱛᱮ ᱵᱤᱥᱣᱟᱹᱥ ᱨᱮᱭᱟᱜ ᱯᱩᱨᱟᱹᱯᱩᱨᱤ ᱠᱷᱟᱹᱛᱤᱨ ᱛᱮᱫ ᱨᱮ ᱥᱟᱹᱨᱤ ᱚᱱᱛᱚᱨ ᱥᱟᱞᱟᱜ ᱵᱚᱱ ᱥᱩᱨᱩᱜ ᱢᱟ᱾ ᱟᱵᱚᱣᱟᱜ ᱚᱱᱛᱚᱨ ᱠᱚ ᱵᱟᱹᱲᱤᱡ ᱥᱟᱶ ᱵᱟᱰᱟᱭᱟᱜ ᱠᱷᱚᱱ ᱪᱷᱤᱴᱠᱟᱹᱣ ᱥᱟᱯᱷᱟᱜ ᱠᱟᱱ ᱟᱨ ᱟᱵᱚᱣᱟᱜ ᱦᱚᱲᱢᱚ ᱯᱷᱟᱹᱨᱭᱟᱹ ᱫᱟᱜ ᱛᱮ ᱩᱢ ᱠᱟᱱ ᱜᱮ᱾ ᱛᱚ ᱟᱵᱚ ᱱᱚᱰᱮ ᱵᱚᱱ ᱧᱮᱞ ᱮᱫᱟ ᱡᱮ ᱵᱤᱥᱣᱟᱹᱥ ᱛᱮ ᱟᱵᱚ ᱯᱨᱚᱵᱷᱩ ᱴᱷᱮᱱ ᱵᱚᱱ ᱥᱩᱨᱩᱜ ᱠᱟᱱᱟ, ᱠᱤᱱᱛᱩ ᱟᱵᱚ ᱫᱚ ᱡᱮ ᱤᱥᱚᱨ ᱴᱷᱮᱱ ᱥᱩᱨᱩᱜ ᱞᱟᱹᱜᱤᱫ, ᱯᱨᱚᱵᱷᱩ ᱡᱤᱥᱩ ᱢᱟᱹᱥᱤ ᱴᱷᱮᱱ ᱥᱩᱨᱩᱜ ᱞᱟᱹᱜᱤᱫ ᱛᱮ, ᱯᱨᱚᱵᱷᱩ ᱴᱷᱮᱱ ᱥᱩᱨᱩᱜ ᱞᱟᱹᱜᱤᱫ ᱡᱮ ᱡᱟᱦᱟᱱᱟᱜ ᱢᱤᱫᱴᱮᱡ ᱡᱟᱱᱣᱟᱨ ᱥᱮ ᱢᱤᱫᱴᱮᱡ ᱡᱟᱱᱣᱟᱨ ᱜᱚᱡ ᱨᱮᱭᱟᱜ ᱫᱚᱨᱠᱟᱨ ᱵᱟᱹᱱᱩᱜᱼᱟ, ᱡᱮ ᱢᱤᱫᱴᱮᱡ ᱡᱟᱱᱣᱟᱨᱤᱧ ᱜᱚᱡᱮᱭᱟ ᱟᱨ ᱩᱱᱤᱭᱟᱜ ᱢᱟᱭᱟᱢ ᱤᱧᱟᱹᱜ ᱦᱚᱲᱢᱚ ᱨᱮᱧ ᱪᱷᱤᱴᱠᱟᱹᱣ ᱡᱚᱝᱟᱱᱟ ᱟᱨ ᱛᱚᱵᱮᱧ ᱥᱟᱯᱷᱟᱜᱼᱟ ᱥᱮᱧ ᱥᱟᱯᱷᱟᱜ ᱠᱟᱱᱟ᱾ ᱢᱮᱱᱠᱷᱟᱱ ᱟᱵᱚ ᱚᱱᱟ ᱠᱚ ᱨᱮᱭᱟᱜ ᱫᱚᱨᱠᱟᱨ ᱵᱟᱹᱱᱩᱜᱼᱟ᱾ ᱢᱤᱫᱴᱮᱡ ᱱᱚᱣᱟ ᱡᱟᱱᱣᱟᱨᱟᱜ ᱥᱮᱧ ᱡᱟᱱᱣᱟᱨᱟᱜ ᱢᱟᱭᱟᱢᱤᱧ ᱡᱚᱨᱚ ᱞᱮᱠᱷᱟᱡ ᱡᱮ ᱤᱧ ᱥᱟᱯᱷᱟᱜᱼᱟ ᱥᱮ ᱤᱧ ᱢᱚᱡᱚᱜᱼᱟ, ᱩᱱᱤᱭᱟᱜ ᱚᱱᱟ ᱢᱟᱭᱟᱢ ᱤᱧ ᱞᱟᱴᱠᱟᱣ ᱡᱚᱝᱟᱱ, ᱞᱟᱜᱟᱣ ᱡᱚᱝᱟᱱᱟᱹᱧ᱾ ᱢᱮᱱᱠᱷᱟᱱ ᱵᱟᱭᱵᱮᱞ ᱨᱮ ᱟᱵᱚ ᱱᱚᱰᱮ ᱵᱩᱡᱷᱟᱹᱣ ᱫᱟ, ᱥᱟᱹᱨᱤ ᱢᱚᱱ ᱛᱮ ᱟᱵᱚ ᱤᱥᱚᱨ ᱴᱷᱮᱡ ᱵᱚᱱ ᱥᱩᱨᱩᱜᱼᱟ, ᱥᱟᱹᱨᱤ ᱚᱱᱛᱚᱨ ᱛᱮ, ᱟᱨ ᱥᱟᱹᱨᱤ ᱚᱱᱛᱚᱨ ᱵᱚᱱ ᱥᱩᱨᱩᱜ ᱠᱟᱱᱟ᱾ ᱢᱮᱱᱠᱷᱟᱱ ᱤᱥᱚᱨᱟᱜ ᱫᱟᱭᱟ ᱠᱟᱱᱟ ᱟᱵᱚ ᱛᱤᱦᱤᱧ ᱢᱮᱱᱟᱜ ᱵᱚᱱ, ᱟᱵᱚ ᱡᱮ ᱵᱟᱧᱪᱟᱣ ᱵᱚᱱ ᱧᱟᱢ ᱠᱟᱱ ᱯᱨᱚᱵᱷᱩ ᱫᱟᱭᱟ ᱠᱟᱱᱟ ᱛᱤᱦᱤᱧ᱾ ᱠᱟᱨᱚᱱ ᱪᱮᱫᱟᱜ? ᱡᱤᱥᱩ ᱢᱟᱹᱥᱤ ᱟᱵᱚ ᱞᱟᱹᱜᱤᱫ ᱟᱨ ᱡᱚᱛᱚ ᱢᱟᱱᱣᱟ ᱠᱚ ᱞᱟᱹᱜᱤᱫ ᱟᱡ ᱠᱩᱨᱩᱥ ᱨᱮ ᱜᱚᱡ ᱮᱱᱟᱭ᱾ ᱟᱨ ᱩᱱᱤ ᱜᱚᱡ ᱠᱟᱨᱚᱱ ᱛᱮ ᱟᱵᱚᱣᱟᱜ ᱚᱠᱟᱴᱟᱜ ᱡᱤᱥᱩᱣᱟᱜ ᱦᱚᱲᱢᱚ ᱠᱷᱚᱱ, ᱩᱱᱤᱭᱟᱜ ᱦᱚᱲᱢᱚ ᱠᱷᱚᱱ ᱚᱠᱟ ᱢᱟᱭᱟᱢ ᱡᱚᱨᱚᱭᱮᱱ ᱛᱟᱭᱟ, ᱚᱱᱟ ᱢᱟᱭᱟᱢ ᱛᱮᱜᱮ ᱟᱵᱚ ᱫᱚᱵᱚᱱ ᱥᱟᱯᱷᱟ ᱦᱚᱪᱚᱭᱮᱱᱟ, ᱟᱵᱚ ᱫᱚᱵᱚᱱ ᱟᱹᱨᱩᱵ ᱥᱟᱯᱷᱟᱭᱮᱱᱟ᱾ ᱚᱱᱟ ᱠᱟᱨᱚᱱ ᱛᱮ ᱱᱚᱰᱮ ᱢᱮᱱᱫᱟ, ᱟᱵᱚᱣᱟᱜ ᱟᱸᱥ ᱨᱮᱭᱟᱜ ᱟᱸᱜᱚᱪ ᱫᱚ ᱨᱟᱠᱡᱟᱠ ᱵᱚ ᱥᱟᱵ ᱟᱠᱟᱭ ᱛᱟᱦᱮᱱ ᱢᱟ, ᱮᱱᱛᱮ ᱯᱟᱹᱛᱭᱟᱹᱨ ᱜᱮᱭᱟᱭ ᱜᱚᱜ ᱮᱫ ᱤᱡ ᱫᱚ᱾ ᱮᱱᱛᱮ ᱟᱵᱚ ᱯᱨᱚᱵᱷᱩ ᱨᱮ ᱵᱤᱥᱣᱟᱹᱥᱤ ᱤᱥᱚᱨ ᱠᱟᱱᱟ ᱠᱚ, ᱩᱱᱤ ᱵᱚᱱ ᱵᱤᱥᱣᱟᱹᱥ ᱫᱟᱲᱮᱭᱟᱜᱼᱟ ᱟᱨ ᱵᱚᱱ ᱯᱟᱹᱛᱭᱟᱹᱣ ᱫᱟᱲᱮᱭᱟᱜᱼᱟ᱾ ᱚᱱᱟ ᱠᱟᱨᱚᱱ ᱛᱮ ᱟᱵᱚ ᱠᱟᱨᱚᱱ ᱛᱮ ᱡᱤᱥᱩ ᱢᱟᱭᱟᱢ ᱡᱚᱨᱚ ᱠᱮᱫᱟ, ᱚᱱᱟᱛᱮ ᱟᱵᱚ ᱥᱟᱯᱷᱟ ᱦᱚᱪᱚᱜ ᱠᱟᱱᱟ, ᱟᱵᱚ ᱥᱟᱯᱷᱟ ᱫᱟᱜ ᱛᱮᱵᱚᱱ ᱟᱹᱨᱩᱵ ᱥᱟᱯᱷᱟ ᱦᱚᱪᱚ ᱠᱟᱱᱟ᱾ ᱚᱱᱟᱛᱮ ᱟᱵᱚ ᱡᱚᱛᱚ ᱱᱤᱭᱚᱢ ᱠᱟᱹᱱᱩᱱ ᱥᱮ ᱱᱚᱣᱟ ᱨᱮᱭᱟᱜ ᱫᱚᱨᱠᱟᱨ ᱵᱟᱹᱱᱩᱜ ᱛᱟᱵᱚᱱᱟ, ᱥᱮ ᱤᱧᱟᱹᱜ ᱠᱟᱹᱭ ᱠᱟᱨᱚᱱ ᱛᱮ ᱢᱤᱫᱴᱮᱱ ᱡᱚᱱᱛᱩᱧ ᱜᱚᱡᱮᱭᱟ ᱥᱮ ᱡᱟᱱᱣᱟᱨᱤᱧ ᱜᱚᱡᱮᱭᱟ, ᱵᱟᱝ᱾ ᱠᱟᱨᱚᱱ ᱟᱵᱚ ᱚᱠᱚᱭ ᱵᱤᱥᱣᱟᱹᱥᱤ ᱠᱟᱱᱟ ᱵᱚᱱ, ᱡᱤᱥᱩ ᱨᱮᱵᱚᱱ ᱯᱟᱹᱛᱭᱟᱹᱣ ᱠᱟᱱ, ᱛᱚ ᱯᱨᱚᱵᱷᱩ ᱨᱮ, ᱛᱚ ᱟᱵᱚ ᱫᱚ ᱯᱩᱨᱟᱹ ᱜᱮ ᱢᱚᱡᱽ ᱵᱤᱥᱣᱟᱹᱥ ᱟᱵᱚ ᱫᱚᱦᱚᱭ ᱦᱩᱭᱩᱜ ᱛᱟᱵᱚᱱᱟ᱾ ᱠᱟᱨᱚᱱ ᱟᱭᱢᱟ ᱦᱚᱲ ᱢᱮᱱᱟᱜ ᱠᱚᱣᱟ ᱵᱤᱥᱣᱟᱹᱥᱤ ᱠᱚᱦᱚᱸ, ᱡᱮ ᱡᱤᱥᱩ ᱦᱚᱸ ᱜᱤᱨᱡᱟᱹ ᱠᱚ ᱪᱟᱞᱟᱜᱼᱟ ᱥᱮ ᱠᱷᱨᱤᱥᱴᱟᱱ ᱠᱟᱱᱟ ᱠᱚ, ᱛᱚ ᱨᱩᱣᱟᱹ ᱦᱟᱹᱥᱩ ᱠᱚ ᱯᱟᱲᱟᱣ ᱞᱮᱱ ᱠᱷᱟᱡ ᱨᱮᱦᱚᱸ ᱚᱠᱚᱭ ᱠᱚᱪᱚᱝ ᱚᱡᱷᱟ ᱴᱷᱮᱡ ᱠᱚ ᱪᱟᱞᱟᱜᱼᱟ, ᱚᱡᱷᱟ ᱴᱷᱮᱡ ᱠᱚ ᱪᱟᱞᱟᱜ ᱠᱟᱱᱟ, ᱡᱮᱢᱚᱱ ᱵᱮᱥᱚᱜ ᱞᱟᱹᱜᱤᱫ ᱛᱮ᱾ ᱢᱮᱱᱠᱷᱟᱱ ᱵᱚᱭᱦᱟ ᱢᱤᱥᱨᱟ ᱠᱚ, ᱟᱵᱚ ᱚᱠᱚᱭ ᱚᱡᱷᱟ ᱴᱷᱮᱡ ᱵᱟᱵᱚᱱ ᱪᱟᱞᱟᱣ ᱫᱟᱲᱮᱭᱟᱜᱼᱟ, ᱠᱟᱨᱚᱱ ᱟᱵᱚ ᱡᱤᱥᱩ ᱢᱟᱹᱥᱤ ᱠᱷᱚᱱ ᱢᱟᱨᱟᱝ ᱥᱮ ᱩᱱᱤ ᱠᱷᱚᱱ ᱫᱟᱲᱮ ᱤᱥᱥᱚᱨ ᱚᱠᱚᱭ ᱦᱚᱸ ᱵᱟᱹᱱᱩᱜ ᱠᱚᱣᱟ᱾ ᱚᱠᱚᱭ ᱟᱵᱚ ᱠᱟᱨᱚᱱ ᱛᱮ, ᱟᱵᱚᱣᱟᱜ ᱠᱟᱹᱭ ᱠᱟᱨᱚᱱ ᱛᱮ ᱠᱨᱩᱥ ᱨᱮ ᱜᱚᱡ ᱠᱟᱛᱮ ᱟᱭᱟᱜ ᱡᱤᱵᱚᱱᱮ ᱟᱞᱟᱭ ᱠᱮᱜᱼᱟ ᱟᱨ ᱟᱵᱚ ᱟᱹᱨᱩᱵ ᱥᱟᱯᱷᱟᱭᱮᱫ ᱵᱚᱱ ᱠᱟᱱᱟ᱾ ᱟᱨ ᱥᱟᱱᱛᱤ ᱟᱨ ᱨᱟᱹᱥᱠᱟᱹ ᱟᱨ ᱵᱮᱥ ᱟᱨ ᱪᱟᱸᱜᱟᱭ ᱡᱤᱥᱩ ᱢᱟᱹᱥᱤᱭᱟᱜ ᱧᱩᱛᱩᱢ ᱨᱮᱜᱮ ᱢᱮᱱᱟᱜᱼᱟ᱾ ᱚᱱᱟᱛᱮ ᱯᱨᱚᱵᱷᱩ ᱧᱩᱛᱩᱢ ᱵᱚᱱ, ᱟᱵᱚ ᱩᱱᱤ ᱧᱩᱛᱩᱢᱟᱱ ᱧᱩᱛᱩᱢ ᱛᱮᱵᱚᱱ ᱠᱚᱭ ᱞᱮᱠᱷᱟᱱ ᱟᱵᱚ ᱡᱚᱛᱚ ᱚᱱᱟ ᱠᱚᱭ ᱨᱮ ᱮᱱᱥᱟᱨ ᱵᱚᱱ ᱧᱟᱢᱮᱫ ᱠᱟᱱᱟ᱾ ᱚᱱᱟᱛᱮ ᱠᱞᱤᱭᱟᱨ ᱟᱵᱚᱱ ᱡᱮ ᱟᱵᱚ ᱫᱚ ᱱᱤᱛᱚᱜ ᱚᱠᱚᱭ ᱵᱤᱥᱣᱟᱹᱥ ᱟᱠᱟᱱ ᱡᱤᱥᱩ ᱨᱮ, ᱩᱱᱤ ᱫᱚᱭ ᱥᱟᱯᱷᱟᱭᱮᱱᱟ, ᱩᱱᱤ ᱫᱚᱭ ᱠᱟᱹᱭ ᱤᱠᱟᱹᱭᱮᱱ ᱛᱟᱭᱟ ᱟᱨᱮ ᱥᱟᱯᱷᱟ ᱦᱚᱪᱚᱭᱮᱱᱟ᱾ ᱛᱚ ᱚᱱᱟᱛᱮ ᱡᱩᱫᱤ ᱟᱢᱟᱜ ᱵᱤᱥᱣᱟᱹᱥ ᱥᱮ ᱟᱯᱮᱭᱟᱜ ᱯᱟᱹᱛᱭᱟᱹᱣ ᱢᱚᱡᱽ ᱜᱮ ᱠᱷᱟᱱ, ᱯᱨᱚᱵᱷᱩ ᱥᱟᱹᱨᱤ ᱯᱮ ᱯᱟᱹᱛᱭᱟᱹᱣ ᱠᱟᱱ ᱠᱷᱟᱡ, ᱛᱚ ᱵᱤᱥᱣᱟᱹᱥ ᱦᱚᱛᱮ ᱛᱮᱜᱮ ᱟᱯᱮ ᱫᱚᱯᱮ ᱥᱟᱯᱷᱟ ᱦᱚᱪᱚᱭᱮᱱᱟ᱾ ᱛᱚ ᱚᱱᱟᱛᱮ ᱟᱵᱚ ᱚᱱᱟ ᱵᱚᱱ ᱫᱤᱥᱟᱹᱭᱟ᱾ ᱟᱨ ᱫᱚᱥᱟᱨᱟᱜ ᱫᱚᱵᱚᱱ ᱧᱮᱞ ᱫᱟᱲᱮᱭᱟᱜ ᱠᱟᱱᱟ ᱢᱤᱫ ᱢᱚᱱ᱾ ᱟᱵᱚᱨᱮ ᱯᱨᱚᱵᱷᱩ ᱨᱮᱱ ᱦᱚᱲ ᱡᱟᱣᱜᱮ ᱢᱤᱫ ᱢᱚᱱ ᱞᱟᱜᱟᱣ ᱵᱚᱱᱟ᱾ ᱠᱟᱨᱚᱱ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ ᱥᱮᱨᱮᱧ ᱠᱚ ᱨᱮᱭᱟᱜ ᱨᱮ, ᱱᱚᱰᱮᱧ ᱯᱟᱲᱦᱟᱣ ᱟᱸᱡᱚᱢ ᱵᱚᱱᱟ, 86 ᱨᱮᱭᱟᱜ 11᱾ ᱟᱨ ᱱᱚᱰᱮ ᱢᱮᱱᱫᱟ ᱡᱮ, "ᱟᱢᱟᱜ ᱦᱚᱨ ᱩᱫᱩᱜ ᱪᱮᱫ ᱟᱹᱧ ᱢᱮ, ᱮ ᱯᱨᱚᱵᱷᱩ, ᱟᱢᱟᱜ ᱥᱟᱹᱨᱤᱭᱟᱜ ᱨᱮᱧ ᱛᱟᱲᱟᱢ ᱢᱟ᱾ ᱢᱤᱫ ᱢᱚᱱ ᱚᱪᱚᱧ ᱢᱮ, ᱟᱢᱟᱜ ᱧᱩᱛᱩᱢ ᱵᱚᱛᱚᱨᱟᱜ ᱞᱟᱹᱜᱤᱫ᱾" ᱫᱟᱣᱩᱫ ᱫᱮᱵᱤᱫ ᱱᱚᱣᱟ ᱠᱟᱛᱷᱟᱭ ᱨᱚᱲ ᱫᱟ, ᱯᱨᱚᱵᱷᱩ ᱴᱷᱮᱡ ᱠᱚᱭ ᱫᱟ, ᱟᱨ ᱪᱮᱫ ᱮ ᱢᱮᱱ ᱠᱮᱫᱟ ᱡᱮ, "ᱟᱢᱟᱜ ᱦᱚᱨ ᱩᱫᱩᱜ ᱪᱮᱫ ᱟᱹᱧ ᱢᱮ᱾" ᱪᱮᱫᱟᱜ? ᱯᱨᱚᱵᱷᱩ, ᱟᱢᱟᱜ ᱦᱚᱨ ᱩᱫᱩᱜ ᱪᱮᱫ ᱟᱹᱧ ᱢᱮ, ᱮ ᱯᱨᱚᱵᱷᱩ, ᱟᱢᱟᱜ ᱥᱟᱹᱨᱤᱭᱟᱜ ᱨᱮᱧ ᱛᱟᱲᱟᱢ ᱢᱟ᱾ ᱥᱟᱹᱨᱤᱭᱟᱜ ᱨᱮᱧ ᱛᱟᱲᱟᱢ ᱞᱟᱹᱜᱤᱫ ᱛᱮ ᱟᱢ ᱰᱟᱦᱟᱨ ᱩᱫᱩᱜ ᱟᱹᱧ ᱢᱮ, ᱟᱢ ᱯᱨᱚᱵᱷᱩ ᱟᱢᱟᱜ ᱠᱟᱛᱷᱟ ᱠᱚ ᱪᱮᱫ ᱟᱹᱧ ᱢᱮ᱾ ᱟᱨ ᱪᱮᱫ ᱢᱮᱱᱫᱟ ᱡᱮ ᱢᱤᱫ ᱢᱚᱱ ᱚᱪᱚᱧ ᱢᱮ᱾ ᱠᱟᱨᱚᱱ ᱚᱱᱟ ᱢᱤᱫ ᱢᱚᱱ ᱚᱪᱚᱧ ᱢᱮ, ᱫᱟᱣᱩᱫ ᱮ ᱢᱮᱱᱫᱟ᱾ ᱠᱟᱨᱚᱱ ᱡᱩᱫᱤ, ᱡᱮᱢᱚᱱ ᱢᱤᱫ ᱢᱚᱱ ᱚᱪᱚᱧ ᱢᱮ, ᱡᱮᱢᱚᱱ ᱟᱢᱟᱜ ᱧᱩᱛᱩᱢ ᱵᱚᱛᱚᱨ ᱫᱟᱲᱮᱭᱟᱜ᱾ ᱵᱚᱛᱚᱨ ᱢᱟᱱᱮ ᱵᱟᱹᱲᱤᱡᱟᱜ ᱥᱮ ᱵᱟᱹᱲᱤᱡ ᱨᱚᱲ, ᱵᱟᱹᱲᱤᱡ ᱠᱟᱹᱢᱤ ᱞᱟᱹᱜᱤᱫ ᱡᱮᱢᱚᱱ ᱤᱧ ᱵᱚᱛᱚᱨ, ᱡᱮᱢᱚᱱ ᱟᱨ ᱚᱱᱟ ᱢᱚᱡᱽ ᱤᱧ ᱠᱟᱹᱢᱤ ᱟᱨ ᱥᱟᱹᱨᱤ ᱢᱚᱱ ᱛᱮ ᱟᱢᱤᱧ ᱥᱮᱣᱟ ᱢᱤᱫ ᱢᱚᱱ ᱛᱮ᱾ ᱠᱟᱨᱚᱱ ᱚᱱᱟ ᱢᱤᱫ ᱢᱚᱱ ᱟᱵᱚ ᱞᱟᱜᱟᱣ ᱵᱚᱱᱟ᱾ ᱡᱩᱫᱤ ᱤᱧᱟᱹᱜ ᱢᱚᱱ ᱵᱟᱨᱭᱟ ᱢᱚᱱ ᱛᱤᱧ ᱠᱷᱟᱡ, ᱟᱨ ᱵᱟᱨᱭᱟ ᱢᱚᱱ ᱛᱮ ᱤᱥᱚᱨ ᱤᱧ ᱵᱟᱹᱧ ᱠᱩᱥᱤ ᱦᱚᱪᱚ ᱫᱟᱲᱮᱭᱟᱭᱟ᱾ ᱠᱟᱨᱚᱱ ᱡᱮ ᱢᱤᱫᱴᱮᱡ ᱢᱚᱱ ᱫᱚ ᱮᱴᱟᱜ ᱥᱮᱫ, ᱟᱨᱦᱚᱸ ᱢᱤᱫᱴᱮᱡ ᱢᱚᱱ ᱫᱚ ᱟᱨᱦᱚᱸ ᱮᱴᱟᱜ ᱥᱮᱫ ᱪᱟᱞᱟᱜ ᱠᱟᱱᱟ᱾ ᱛᱚ ᱤᱧᱟᱹᱜ ᱢᱚᱱ ᱫᱚ ᱮᱴᱟᱜ ᱥᱮᱫ ᱪᱟᱞᱟᱜ ᱠᱟᱱᱟ, ᱚᱱᱠᱟ ᱫᱚ ᱵᱟᱝ᱾ ᱟᱵᱚ ᱢᱤᱫ ᱢᱚᱱ ᱛᱮ ᱯᱨᱚᱵᱷᱩ ᱥᱮᱣᱟᱭ ᱦᱩᱭᱩᱜᱼᱟ, ᱡᱮ ᱡᱤᱥᱩ ᱢᱟᱹᱥᱤ ᱥᱟᱹᱨᱤᱱ ᱤᱥᱚᱨ ᱠᱟᱱᱟᱭ, ᱢᱟᱱᱮ ᱥᱟᱹᱨᱤ ᱤᱥᱚᱨ ᱠᱟᱱᱟᱭ᱾ ᱤᱧᱟᱹᱜ ᱢᱤᱫᱴᱮᱡ ᱢᱚᱱ ᱜᱮᱛᱤᱧᱟ, ᱡᱮ ᱤᱧᱟᱹᱜ ᱢᱚᱱ ᱫᱚ ᱵᱟᱝ ᱦᱟᱱᱛᱮ ᱱᱟᱛᱮᱜ ᱛᱤᱧᱟᱹ᱾ ᱚᱱᱟᱛᱮ ᱟᱵᱚ ᱵᱚᱱ ᱠᱚᱭ ᱡᱮ, "ᱯᱨᱚᱵᱷᱩ, ᱚᱱᱟ ᱢᱚᱱ ᱤᱢᱟᱹᱧ ᱢᱮ, ᱡᱮᱢᱚᱱ ᱟᱢ ᱢᱤᱫ ᱢᱚᱱ ᱛᱮ ᱟᱢᱤᱧ ᱥᱮᱣᱟ ᱫᱟᱲᱮᱭᱟᱢ, ᱟᱢᱟᱜ ᱧᱩᱛᱩᱢᱤᱧ ᱢᱟᱨᱟᱝ ᱫᱟᱲᱮᱭᱟᱛᱟᱢ, ᱟᱢᱤᱧ ᱵᱚᱛᱚᱨ ᱫᱟᱲᱮᱭᱟᱢ, ᱟᱢᱟᱜ ᱤᱪᱪᱷᱟ ᱞᱮᱠᱟᱧ ᱪᱟᱞᱟᱣ ᱫᱟᱲᱮᱭᱟᱜ, ᱚᱱᱠᱟᱱᱟᱜ ᱚᱱᱛᱚᱨ ᱥᱮ ᱚᱱᱠᱟᱱᱟᱜ ᱢᱚᱱ ᱤᱧ ᱤᱢᱟᱹᱧ ᱢᱮ ᱯᱨᱚᱵᱷᱩ᱾" ᱟᱵᱚ ᱤᱥᱚᱨ ᱴᱷᱮᱡ ᱵᱚᱱ ᱠᱚᱭ ᱫᱟᱲᱮᱭᱟᱜᱼᱟ, ᱠᱟᱨᱚᱱ ᱤᱥᱚᱨ ᱟᱵᱚᱭ ᱫᱩᱞᱟᱹᱲᱮᱫ ᱵᱚᱱ ᱠᱟᱱᱟ ᱟᱨ ᱤᱥᱚᱨ ᱟᱵᱚ ᱦᱚᱦᱚ ᱵᱚᱱ ᱠᱟᱱᱟᱭ, ᱟᱵᱚ ᱥᱚᱸᱜᱮ ᱡᱟᱣᱜᱮ ᱩᱱᱤ ᱦᱚᱸ ᱛᱟᱦᱮᱸ ᱥᱟᱱᱟᱭᱮᱫᱮ ᱠᱟᱱᱟ ᱟᱨ ᱟᱵᱚ ᱦᱚᱸ ᱩᱱᱤ ᱥᱚᱸᱜᱮ ᱵᱚᱱ ᱛᱟᱦᱮᱱ ᱢᱟ ᱟᱨ ᱯᱨᱚᱵᱷᱩ ᱴᱷᱮᱡ ᱥᱟᱹᱨᱤ ᱢᱚᱱ ᱛᱮ ᱟᱵᱚ ᱵᱚᱱ ᱥᱩᱨᱩᱜ ᱢᱟ ᱟᱨ ᱥᱟᱹᱨᱤ ᱚᱱᱛᱚᱨ ᱛᱮᱵᱚᱱ ᱥᱩᱨᱩᱜ ᱢᱟ᱾ ᱱᱚᱰᱮ ᱟᱨᱦᱚᱸ ᱢᱮᱱᱫᱟ, ᱡᱟᱠᱩᱵ ᱠᱚ ᱨᱮᱭᱟᱜ 4 ᱨᱮᱭᱟᱜ 8 ᱨᱮᱵᱚᱱ ᱧᱮᱞ ᱫᱟᱲᱮᱭᱟᱜ ᱠᱟᱱᱟ᱾ ᱱᱚᱰᱮ ᱦᱚᱸ ᱢᱮᱱᱫᱟ ᱡᱮ, "ᱤᱥᱚᱨ ᱴᱷᱮᱱ ᱥᱩᱨᱩᱜ ᱯᱮ ᱟᱨ ᱩᱱᱤ ᱫᱚ ᱟᱯᱮ ᱴᱷᱮᱱᱮ ᱥᱩᱨᱩᱜᱼᱟ᱾" ᱟᱨ ᱪᱮᱫ ᱢᱮᱱᱫᱟ ᱡᱮ, ᱟᱯᱮ ᱤᱥᱚᱨ ᱴᱷᱮᱡ ᱥᱩᱨᱩᱜ ᱯᱮ ᱟᱨ ᱤᱥᱚᱨ ᱦᱚᱸ ᱟᱯᱮ ᱴᱷᱮᱱᱮ ᱥᱩᱨᱩᱜᱼᱟ᱾ ᱛᱤᱱᱨᱮ ᱥᱟᱹᱨᱤᱜᱮ, ᱥᱟᱹᱨᱤ ᱢᱚᱱ ᱛᱮ ᱤᱥᱚᱨ ᱴᱷᱮᱡ ᱵᱚᱱ ᱥᱩᱨ ᱞᱮᱱᱠᱷᱟᱱ ᱤᱥᱚᱨ ᱦᱚᱸ ᱟᱵᱚ ᱴᱷᱮᱡ ᱮ ᱥᱩᱨᱩᱜᱼᱟ᱾ ᱛᱤ ᱥᱟᱯᱷᱟᱭ ᱛᱟᱯᱮ ᱟᱨ ᱱᱚᱰᱮ ᱪᱮᱫ ᱢᱮᱱᱫᱟ? ᱛᱤ ᱥᱟᱯᱷᱟᱭ ᱛᱟᱯᱮ ᱮ ᱠᱟᱹᱠᱟᱹᱭ ᱠᱚ, ᱟᱨ ᱚᱱᱛᱚᱨ ᱱᱟᱯᱟᱭ ᱛᱟᱯᱮ ᱮ ᱵᱟᱨ ᱢᱚᱱᱟᱱ ᱠᱚ᱾ ᱵᱟᱨᱭᱟ ᱢᱚᱱ ᱛᱮ ᱟᱵᱚ ᱤᱥᱚᱨ ᱵᱟᱵᱚᱱ ᱠᱩᱥᱤ ᱦᱚᱪᱚ ᱫᱟᱲᱮᱭᱟᱜᱼᱟ᱾ ᱵᱟᱨᱭᱟ ᱢᱚᱱ ᱛᱟᱦᱮᱱ ᱠᱷᱟᱱ ᱟᱵᱚ ᱯᱨᱚᱵᱷᱩ ᱵᱟᱵᱚᱱ ᱠᱩᱥᱤ ᱦᱚᱪᱚ ᱫᱟᱲᱮᱭᱟᱜᱼᱟ᱾ ᱚᱱᱟ ᱠᱟᱨᱚᱱ ᱛᱮ ᱟᱯᱮ ᱢᱚᱱ ᱥᱟᱯᱷᱟᱭ ᱛᱟᱯᱮ, ᱟᱯᱮ ᱛᱤ ᱠᱚ ᱥᱟᱯᱷᱟᱭ ᱛᱟᱯᱮ, ᱢᱟᱱᱮ ᱢᱚᱱ ᱟᱹᱪᱩᱨ ᱛᱟᱯᱮ᱾ ᱯᱨᱚᱵᱷᱩ ᱨᱮ ᱟᱵᱚ ᱢᱚᱱ ᱟᱹᱪᱩᱨ ᱡᱟᱹᱨᱩᱲ ᱢᱮᱱᱟᱜᱼᱟ᱾ ᱟᱵᱚ ᱯᱨᱚᱵᱷᱩ ᱨᱮᱵᱚ ᱢᱚᱱ ᱵᱚᱱ ᱟᱹᱪᱩᱨ ᱞᱮᱠᱷᱟᱱ ᱟᱵᱚᱣᱟᱜ ᱞᱟᱵᱷ ᱜᱮ ᱦᱩᱭᱩᱜᱼᱟ, ᱟᱵᱚᱣᱟᱜ ᱢᱚᱡᱽ ᱦᱩᱭᱩᱜᱼᱟ, ᱠᱟᱨᱚᱱ ᱟᱵᱚ ᱢᱟᱹᱥᱤ ᱵᱚᱱ ᱧᱟᱢᱮ ᱠᱟᱱᱟ ᱟᱨ ᱩᱱᱤ ᱥᱚᱸᱜᱮ ᱵᱚᱱ ᱛᱟᱦᱮᱸ ᱫᱟᱲᱮᱭᱟᱜ ᱠᱟᱱᱟ᱾ ᱚᱱᱟᱛᱮ ᱟᱵᱚ ᱟᱹᱰᱤ ᱫᱩᱞᱟᱹᱲᱮᱫ ᱵᱚᱱᱟ᱾ ᱚᱱᱟᱛᱮ ᱯᱨᱚᱵᱷᱩᱭ ᱢᱮᱱᱫᱟ, "ᱟᱯᱮ ᱤᱧ ᱴᱷᱮᱱ ᱥᱩᱨ ᱦᱤᱡᱩᱜ ᱯᱮ, ᱤᱧ ᱦᱚᱸ ᱟᱯᱮ ᱴᱷᱮᱱ ᱤᱧ ᱥᱩᱨᱩᱜᱼᱟ᱾" ᱛᱚ ᱟᱵᱚ ᱦᱚᱦᱚ ᱟᱵᱚᱱ ᱠᱟᱱᱟ, ᱥᱟᱹᱨᱤ ᱢᱚᱱ ᱛᱮᱵᱚᱱ ᱥᱩᱨᱩᱜᱼᱟ, ᱵᱟᱨᱦᱮ ᱢᱚᱱ ᱛᱮᱫᱚ ᱵᱟᱝ᱾ ᱟᱨ ᱥᱮ ᱵᱟᱨᱦᱮ ᱢᱚᱱ, ᱥᱟᱹᱨᱤ ᱢᱚᱱ ᱛᱮ ᱟᱵᱚ ᱥᱩᱨᱩᱜᱼᱟ᱾ ᱪᱮᱫᱟᱜ ᱡᱮ ᱩᱱᱤ, ᱚᱱᱟᱛᱮ ᱟᱵᱚ ᱩᱨᱩᱢᱮᱭᱟ ᱵᱚᱱ, ᱡᱤᱥᱩ ᱚᱠᱚᱭ ᱠᱟᱱᱟᱭ, ᱩᱱᱤ ᱢᱚᱡᱽ ᱛᱮᱵᱚᱱ ᱩᱨᱩᱢ ᱟᱨ ᱵᱩᱡᱷᱟᱹᱣ ᱞᱮᱠᱷᱟᱡ ᱵᱚᱱ ᱥᱟᱹᱨᱤ ᱜᱮᱵᱚᱱ ᱥᱩᱨ ᱫᱟᱲᱮᱭᱟᱜᱼᱟ᱾ ᱥᱩᱨᱩᱜ ᱡᱟᱹᱨᱩᱲ ᱢᱮᱱᱟᱜ ᱛᱟᱵᱚᱱᱟ᱾ ᱟᱵᱚ ᱛᱤᱱᱟᱹᱜ ᱵᱚᱱ ᱥᱩᱨᱩᱜᱼᱟ, ᱤᱱᱟᱹᱜ ᱟᱵᱚᱣᱟᱜ ᱡᱤᱵᱚᱱ ᱵᱚᱫᱚᱞᱚᱜ ᱛᱟᱵᱚᱱᱟ᱾ ᱛᱤᱱᱟᱹᱜ ᱵᱚᱱ ᱥᱩᱨᱩᱜᱼᱟ, ᱤᱱᱟᱹᱜ ᱜᱮ ᱟᱵᱚᱣᱟᱜ ᱡᱤᱵᱚᱱ ᱨᱮ ᱪᱮᱧᱡᱽ ᱦᱤᱡᱩᱜᱼᱟ᱾ ᱤᱱᱟᱹᱜ ᱵᱚᱱ ᱥᱩᱨᱩᱜᱼᱟ, ᱤᱱᱟᱹᱜ ᱜᱮ ᱩᱱᱤ ᱵᱚᱱ ᱧᱟᱢᱮᱭᱟ᱾ ᱛᱤᱱᱟᱹᱜ ᱵᱚᱱ ᱥᱩᱨᱩᱜᱼᱟ ᱯᱨᱚᱵᱷᱩ ᱴᱷᱮᱱ, ᱤᱱᱟᱹᱜ ᱜᱮ ᱩᱱᱤ ᱵᱚᱱ ᱧᱮᱞ ᱧᱟᱢᱮ ᱠᱟᱱᱟ᱾ ᱦᱟᱦᱟᱲᱟ ᱦᱟᱦᱟᱲᱟ ᱠᱟᱹᱢᱤ ᱦᱚᱸᱵᱚᱱ ᱧᱮᱞ ᱫᱟᱲᱮᱭᱟᱜ ᱠᱟᱱᱟ᱾ ᱟᱨ ᱛᱤᱱᱟᱹᱜ ᱵᱚᱱ ᱥᱩᱨᱩᱜᱼᱟ, ᱩᱱ ᱨᱮᱦᱚᱸ ᱥᱟᱱᱛᱤ ᱟᱵᱚᱨᱮ ᱡᱟᱣᱜᱮ ᱛᱟᱦᱮᱱ ᱠᱟᱱᱟ᱾ ᱚᱱᱟᱛᱮ ᱵᱚᱭᱦᱟ ᱢᱤᱥᱨᱟ ᱠᱚ, ᱛᱤᱥ ᱦᱚᱸ ᱯᱨᱚᱵᱷᱩ ᱠᱷᱚᱱ ᱟᱵᱚ ᱯᱷᱟᱨᱟᱠ ᱵᱟᱵᱚᱱ ᱪᱟᱞᱟᱜᱼᱟ᱾ ᱟᱵᱚ ᱡᱟᱣᱜᱮ ᱩᱱᱤ ᱴᱷᱮᱱ ᱵᱚᱱ ᱥᱩᱨᱩᱜ ᱢᱟ᱾ ᱟᱨ ᱢᱮᱱᱫᱟ, "ᱯᱨᱚᱵᱷᱩ ᱥᱟᱢᱟᱝ ᱨᱮ ᱱᱤᱫᱷᱟᱹᱱᱚᱜ ᱯᱮ, ᱠᱷᱟᱱ ᱩᱱᱤ ᱜᱮᱭᱮ ᱩᱥᱩᱞ ᱯᱮᱭᱟ᱾" ᱟᱨ ᱯᱨᱚᱵᱷᱩ ᱴᱷᱮᱱ ᱱᱤᱫᱷᱟᱹᱱᱚᱜ ᱡᱟᱹᱨᱩᱲ ᱢᱮᱱᱟᱜᱼᱟ᱾ ᱟᱭᱢᱟ ᱦᱚᱲ ᱢᱮᱱᱟᱜ ᱠᱚᱣᱟ, ᱯᱨᱟᱣᱩᱰ, ᱚᱦᱚᱝᱠᱟᱨ, ᱟᱠᱚᱣᱟᱜ ᱜᱮᱭᱟᱱ ᱵᱩᱫᱽᱫᱷᱤ ᱨᱮᱠᱚ, ᱤᱧ ᱜᱤᱧ ᱵᱟᱲᱟᱭᱟ ᱥᱮ ᱤᱧᱟᱹᱜ ᱜᱮᱭᱟᱱ ᱡᱟᱹᱥᱛᱤ, ᱦᱟᱹᱱᱤ ᱠᱷᱚᱡ ᱤᱧᱟᱹᱜ ᱜᱮᱭᱟᱱ ᱢᱚᱡᱟ, ᱱᱩᱭ ᱠᱷᱚᱡ ᱤᱧᱟᱹᱜ ᱢᱚᱡᱽ ᱜᱮᱛᱤᱧ, ᱢᱚᱡᱽ ᱜᱮ, ᱤᱧ ᱚᱞᱚᱜ ᱯᱟᱲᱦᱟᱜ ᱢᱚᱡᱽ ᱢᱮᱱᱟᱜ ᱛᱤᱧᱟᱹ ᱥᱮ ᱤᱧᱟᱹᱜ ᱰᱤᱜᱽᱨᱤ ᱢᱮᱱᱟᱜᱼᱟ᱾ ᱥᱳ ᱟᱭᱢᱟ ᱠᱚᱨᱮ ᱠᱚ ᱚᱦᱚᱝᱠᱟᱨᱚᱜᱼᱟ, ᱟᱠᱚ ᱛᱮᱠᱚ ᱩᱥᱩᱞᱚᱜ ᱠᱟᱱᱟ᱾ ᱢᱮᱱᱠᱷᱟᱱ ᱡᱤᱥᱩ ᱢᱟᱹᱥᱤ ᱵᱟᱭᱵᱮᱞ ᱟᱵᱚ ᱪᱮᱫ ᱟᱵᱚᱱ ᱠᱟᱱᱟ ᱡᱮ ᱤᱥᱚᱨ ᱥᱟᱢᱟᱝ ᱨᱮ ᱚᱱᱟ ᱯᱟᱹᱣᱩᱞ ᱟᱯᱚᱥᱛᱚᱞ ᱱᱚᱣᱟ ᱠᱟᱛᱷᱟᱭ ᱪᱮᱫ ᱮ ᱢᱮᱱᱫᱟ ᱡᱮ ᱯᱨᱚᱵᱷᱩ ᱥᱟᱢᱟᱝ ᱨᱮ ᱱᱤᱫᱷᱟᱹᱱᱚᱜ ᱯᱮ᱾ ᱤᱥᱚᱨ ᱴᱷᱮᱱ ᱟᱵᱚ ᱱᱤᱫᱷᱟᱹᱱᱚᱜ ᱟᱵᱚᱱ ᱠᱷᱟᱱ ᱩᱱᱤ ᱜᱮ ᱩᱥᱩᱞ ᱵᱚᱱᱟ᱾ ᱟᱵᱚ ᱱᱤᱡᱮᱨ ᱛᱮ ᱵᱟᱵᱚᱱ ᱩᱥᱩᱞᱚᱜᱼᱟ, ᱢᱮᱱᱠᱷᱟᱱ ᱥᱟᱹᱦᱤ ᱥᱚᱢᱚᱭ ᱟᱨ ᱨᱟᱭᱤᱴ ᱴᱟᱭᱤᱢ ᱨᱮ ᱯᱨᱚᱵᱷᱩ ᱟᱵᱚᱭ ᱨᱟᱠᱟᱵ ᱵᱚᱱᱟ, ᱩᱱᱤ ᱜᱮ ᱩᱥᱩᱞ ᱵᱚᱱᱟ᱾ ᱟᱨ ᱩᱱᱤ ᱟᱵᱚ ᱩᱥᱩᱞ ᱵᱚᱱᱟ, ᱫᱷᱤᱨᱤ ᱪᱮᱛᱟᱱ ᱨᱮ ᱟᱵᱚᱭ ᱫᱚᱦᱚ ᱵᱚᱱᱟ᱾ ᱟᱨ ᱡᱟᱦᱟᱱᱟᱜ ᱫᱟᱜ ᱠᱚ ᱦᱤᱡᱩᱜ ᱨᱮᱦᱚᱸ ᱥᱮ ᱡᱟᱦᱟᱱᱟᱜ ᱢᱩᱥᱠᱤᱞ ᱢᱮᱱ ᱦᱤᱡᱩᱜ ᱨᱮᱦᱚᱸ ᱟᱵᱚ ᱵᱟᱵᱚᱱ ᱵᱷᱤᱸᱫᱟᱹᱲᱚᱜᱼᱟ ᱟᱨ ᱟᱵᱚ ᱛᱤᱸᱜᱩ ᱵᱚᱱ ᱛᱟᱦᱮᱱᱟ᱾ ᱚᱱᱟᱛᱮ ᱟᱵᱚ ᱵᱤᱥᱣᱟᱹᱥ ᱛᱮ ᱯᱨᱚᱵᱷᱩ ᱨᱮᱵᱚᱱ ᱛᱟᱦᱮᱱ ᱢᱟ, ᱠᱟᱨᱚᱱ ᱩᱱᱤ ᱟᱵᱚᱭ ᱫᱩᱞᱟᱹᱲᱮᱫ ᱵᱚᱱ ᱠᱟᱱᱟ᱾ ᱠᱟᱨᱚᱱ ᱪᱮᱫᱟᱜ ᱞᱟᱦᱟ ᱯᱩᱨᱟᱹᱱᱟ ᱱᱤᱭᱚᱢ ᱥᱮ ᱢᱟᱨᱮ ᱱᱤᱭᱚᱢ ᱨᱮᱵᱚᱱ ᱧᱮᱞ ᱞᱮᱠᱷᱟᱱ ᱚᱸᱰᱮ ᱫᱚ ᱢᱤᱫᱴᱮᱡ ᱯᱩᱨᱳᱦᱤᱛ ᱠᱚ ᱥᱮ ᱦᱟᱯᱲᱟᱢ ᱠᱚ, ᱩᱱᱠᱩ ᱪᱮᱫ ᱠᱚ ᱪᱤᱠᱟᱹ, ᱤᱥᱚᱨ ᱴᱷᱮᱱ ᱥᱩᱨᱩᱜ ᱞᱟᱹᱜᱤᱫ ᱥᱮ ᱡᱟᱦᱟᱱᱟᱜ ᱯᱨᱚᱵᱷᱩᱣᱟᱜ ᱡᱟᱦᱟᱸ ᱠᱟᱹᱢᱤ ᱞᱟᱦᱟᱨᱮ ᱛᱤ ᱠᱚ ᱥᱮ ᱠᱚ ᱟᱹᱨᱩᱵ ᱥᱟᱯᱷᱟᱜ ᱠᱟᱱ ᱛᱟᱦᱮᱸᱜᱼᱟ, ᱦᱮᱸ? ᱟᱹᱰᱤ ᱛᱤ ᱠᱚ ᱥᱟᱯᱷᱟ ᱠᱟᱛᱮ ᱥᱮ ᱯᱨᱚᱵᱷᱩ ᱴᱷᱮᱱ ᱠᱚ ᱥᱩᱨᱩᱜ ᱠᱟᱱ ᱛᱟᱦᱮᱸᱜᱼᱟ᱾ ᱛᱚ ᱠᱤᱱᱛᱩ ᱟᱵᱚ ᱱᱤᱛᱚᱜ ᱟᱵᱚ ᱱᱟᱣᱟ ᱱᱤᱭᱚᱢ ᱨᱮᱵᱚᱱ ᱧᱮᱞ ᱫᱟᱲᱮᱭᱟᱜ ᱠᱟᱱᱟ, ᱚᱱᱟ ᱵᱟᱨᱦᱮ ᱨᱮ ᱥᱟᱯᱷᱟ ᱵᱟᱝ ᱠᱟᱛᱮ, ᱢᱮᱱᱠᱷᱟᱱ ᱯᱨᱚᱵᱷᱩ ᱟᱵᱚᱣᱟᱜ ᱚᱱᱛᱚᱨ ᱨᱮᱭᱟᱜ ᱥᱟᱯᱷᱟᱭ ᱟᱵᱚᱭ ᱧᱮᱞᱮᱫ ᱠᱟᱱ ᱛᱟᱵᱚᱱᱟ᱾ ᱟᱵᱚ ᱚᱱᱛᱚᱨ ᱥᱟᱯᱷᱟ ᱡᱟᱹᱨᱩᱲᱟ᱾ ᱵᱟᱨᱦᱮ ᱨᱮ ᱡᱟᱦᱟᱸ ᱛᱤᱱᱟᱹᱜ ᱵᱚᱱ ᱥᱟᱯᱷᱟ ᱵᱚᱱ ᱛᱟᱦᱮᱱ, ᱡᱩᱫᱤ ᱚᱱᱛᱚᱨ ᱡᱩᱫᱤ ᱞᱮᱛᱨᱟ ᱜᱮ ᱠᱷᱟᱱ, ᱢᱚᱱ ᱜᱮ ᱡᱩᱫᱤ ᱵᱟᱹᱲᱤᱡ ᱜᱮ ᱠᱷᱟᱱ, ᱛᱚ ᱚᱱᱟ ᱤᱥᱥᱚᱨ ᱵᱟᱭ ᱠᱩᱥᱤᱭᱟᱜᱼᱟ, ᱥᱮ ᱤᱥᱥᱚᱨ ᱵᱟᱵᱚᱱ ᱧᱮᱞ ᱧᱟᱢᱮᱭᱟ, ᱥᱮ ᱤᱥᱥᱚᱨ ᱵᱟᱵᱚᱱ ᱠᱩᱥᱤ ᱦᱚᱪᱚ ᱫᱟᱲᱮᱭᱟᱜᱼᱟ᱾ ᱚᱱᱟᱛᱮ ᱚᱱᱛᱚᱨ ᱵᱚᱱ, ᱟᱵᱚᱣᱟᱜ ᱵᱟᱨᱦᱮ ᱨᱮ ᱡᱩᱫᱤ ᱡᱟᱦᱟᱸ ᱞᱮᱠᱟ ᱜᱤᱧ ᱢᱮᱱᱠᱷᱟᱱ ᱚᱱᱛᱚᱨ ᱡᱩᱫᱤ ᱤᱧᱟᱹᱜ ᱥᱟᱯᱷᱟ ᱜᱮᱛᱤᱧ ᱠᱷᱟᱡ, ᱚᱱᱟ ᱢᱚᱱ ᱛᱮ ᱡᱩᱫᱤ ᱤᱥᱥᱚᱨ ᱥᱟᱨᱦᱟᱣ ᱫᱮ ᱠᱟᱱ ᱠᱷᱟᱡ, ᱛᱚ ᱡᱟᱹᱨᱩᱲ ᱤᱥᱥᱚᱨᱤᱧ ᱠᱩᱥᱤ ᱦᱚᱪᱚ ᱫᱟᱲᱮᱭᱟᱜᱼᱟ, ᱟᱨ ᱯᱨᱚᱵᱷᱩᱭ ᱠᱩᱥᱤᱜ ᱜᱮᱭᱟ᱾ ᱟᱨ ᱤᱥᱥᱚᱨ ᱨᱮ ᱵᱷᱚᱨᱥᱟ ᱛᱤᱱ ᱟᱹᱣᱨᱤ ᱵᱚᱱ ᱵᱷᱚᱨᱥᱟ ᱦᱟᱹᱵᱤᱡ, ᱥᱮ ᱤᱥᱥᱚᱨ ᱡᱩᱫᱤ ᱵᱟᱵᱚᱱ ᱵᱷᱚᱨᱥᱟ ᱠᱟᱱ ᱠᱷᱟᱡ, ᱤᱥᱥᱚᱨ ᱵᱚᱱ ᱥᱮᱣᱟᱭ ᱠᱷᱟᱡ ᱵᱤᱱ ᱵᱷᱚᱨᱥᱟ ᱠᱟᱛᱮ, ᱛᱚ ᱟᱵᱚ ᱚᱱᱟ ᱥᱮᱣᱟ ᱥᱮ ᱟᱵᱚᱣᱟᱜ ᱠᱚᱭ ᱥᱮ ᱯᱨᱟᱨᱛᱷᱱᱟ, ᱥᱮᱨᱮᱧ ᱥᱟᱨᱦᱟᱣ ᱤᱥᱥᱚᱨ ᱵᱟᱭ ᱮᱠᱥᱮᱯᱴᱟ, ᱥᱮ ᱪᱮᱫ ᱦᱚᱸ ᱚᱱᱟ ᱫᱚ ᱠᱟᱹᱢᱤ ᱵᱟᱝ ᱦᱩᱭ ᱫᱟᱲᱮᱭᱟᱜᱼᱟ᱾ ᱛᱚ ᱟᱵᱚ ᱥᱮᱣᱟ ᱦᱚᱲ ᱠᱚ, ᱯᱨᱚᱵᱷᱩ ᱢᱟᱹᱥᱤ, ᱡᱤᱥᱩ ᱢᱟᱹᱥᱤ ᱥᱮᱣᱟ ᱦᱚᱲ ᱡᱟᱣᱜᱮ ᱟᱵᱚ ᱵᱷᱚᱨᱥᱟ ᱡᱤᱥᱩ ᱫᱚᱦᱚ ᱡᱟᱹᱨᱩᱲᱟ, ᱡᱮ ᱩᱱᱤ ᱠᱟᱱ ᱟᱹᱭᱩᱨᱤ ᱟᱨ ᱥᱩᱛᱩᱜ, ᱚᱱᱟ ᱯᱩᱨᱟᱹ ᱚᱠᱚᱭ ᱵᱷᱚᱨᱥᱟ ᱢᱮᱱᱟᱜ ᱛᱟᱭᱟ ᱤᱥᱥᱚᱨ ᱨᱮ, ᱟᱨ ᱩᱱᱤ ᱡᱩᱫᱤ ᱤᱥᱥᱚᱨ ᱥᱮᱨᱣᱟᱭ ᱠᱷᱟᱡ, ᱥᱮᱨᱮᱧ ᱠᱷᱟᱱ ᱯᱨᱚᱵᱷᱩ ᱚᱸᱰᱮ ᱠᱩᱥᱤᱜᱼᱟ, ᱤᱥᱥᱚᱨᱟᱜ ᱦᱟᱦᱟᱲᱟ ᱠᱟᱹᱢᱤ ᱧᱮᱞ ᱫᱟᱲᱮᱭᱟᱜ ᱠᱟᱱᱟ᱾ ᱛᱚ ᱚᱱᱟᱛᱮ ᱟᱨ ᱡᱩᱫᱤ ᱵᱟᱨᱭᱟ ᱢᱚᱱ ᱛᱮ ᱤᱥᱚᱨ ᱡᱩᱫᱤ ᱵᱚᱱ ᱥᱮᱣᱟᱭ ᱠᱷᱟᱱ ᱤᱥᱚᱨ ᱚᱯᱚᱢᱟᱱ ᱞᱮᱠᱟ ᱦᱩᱭᱩᱜᱼᱟ᱾ ᱛᱚ ᱤᱥᱚᱨ ᱵᱟᱵᱚᱱ ᱚᱯᱚᱢᱟᱱᱮᱭᱟ᱾ ᱵᱟᱨᱭᱟ ᱢᱚᱱ ᱛᱮ ᱤᱥᱚᱨ ᱟᱞᱚᱵᱚᱱ ᱥᱟᱨᱦᱟᱣᱮᱭᱟ, ᱢᱤᱫ ᱢᱚᱱ ᱛᱮ ᱤᱥᱚᱨ ᱵᱚᱱ ᱥᱟᱨᱦᱟᱣᱮᱭᱟ᱾ ᱥᱟᱹᱨᱤᱜᱮ ᱜᱚᱴᱟ ᱚᱱᱛᱚᱨ ᱛᱮ, ᱜᱚᱴᱟ ᱫᱟᱲᱮ ᱛᱮ ᱟᱵᱚ ᱥᱟᱹᱨᱤ ᱢᱚᱱ ᱛᱮ ᱯᱨᱚᱵᱷᱩ ᱵᱚᱱ ᱥᱮᱣᱟᱭᱟ᱾ ᱠᱟᱨᱚᱱ ᱟᱵᱚ ᱟᱹᱰᱤ ᱫᱩᱞᱟᱹᱲᱮᱫ ᱵᱚᱱᱟ, ᱠᱟᱨᱚᱱ ᱩᱱᱤ ᱟᱵᱚ ᱥᱚᱸᱜᱮ ᱢᱮᱱᱟᱭᱟ, ᱟᱵᱚᱭ ᱟᱹᱭᱩᱨᱮᱫ ᱵᱚᱱᱟ᱾ ᱟᱯᱮ ᱡᱚᱛᱚ ᱦᱚᱲ ᱠᱚ ᱱᱚᱣᱟ ᱪᱮᱱᱮᱞ ᱢᱮᱱᱟᱜ ᱯᱮ, ᱛᱮᱦᱮᱧ ᱵᱚᱭᱦᱟ ᱢᱤᱥᱨᱟ ᱠᱚ, ᱯᱨᱚᱵᱷᱩ ᱴᱷᱮᱱ ᱟᱯᱮ ᱥᱩᱨᱩᱜ ᱯᱮ, ᱟᱨ ᱯᱨᱚᱵᱷᱩ ᱟᱯᱮ ᱴᱷᱮᱱ ᱥᱩᱨᱩᱜᱼᱟ᱾ ᱯᱨᱚᱵᱷᱩ ᱴᱷᱮᱱ ᱟᱯᱮ ᱱᱤᱫᱷᱟᱹᱱᱚᱜ ᱯᱮ, ᱯᱨᱚᱵᱷᱩ ᱟᱯᱮ ᱩᱥᱩᱞ ᱯᱮᱭᱟ, ᱯᱨᱚᱵᱷᱩ ᱟᱯᱮ ᱨᱟᱠᱟᱵ ᱯᱮᱭᱟ᱾ ᱥᱚ, ᱟᱹᱰᱤ ᱥᱟᱨᱦᱟᱣ ᱱᱤᱭᱟᱹ ᱤᱥᱚᱨ ᱠᱟᱛᱷᱟ ᱟᱸᱡᱚᱢ ᱠᱟᱨᱚᱱ ᱛᱮ᱾ ᱟᱨ ᱟᱥᱚᱜ ᱠᱟᱹᱱᱟᱹᱧ ᱡᱮ ᱯᱨᱚᱵᱷᱩ ᱟᱯᱮ ᱵᱷᱚᱨ ᱟᱯᱮ ᱠᱟᱱᱟᱭ, ᱚᱠᱚᱭ ᱢᱚᱱ ᱞᱟᱜᱟᱣ ᱠᱟᱛᱮ ᱯᱮ ᱟᱸᱡᱚᱢ ᱠᱮᱫ᱾ ᱟᱨ ᱡᱩᱫᱤ ᱡᱟᱦᱟᱸᱭ ᱵᱟᱯᱮ ᱵᱩᱡᱷᱟᱹᱣᱮᱫ ᱠᱟᱱ ᱠᱷᱟᱱ ᱱᱚᱣᱟ ᱤᱥᱚᱨ ᱠᱟᱛᱷᱟ, ᱟᱨ ᱠᱚᱢᱮᱱᱴᱥ ᱨᱮᱯᱮ ᱞᱟᱹᱭ ᱫᱟᱲᱮᱧᱟ᱾ ᱟᱨ ᱡᱮ ᱡᱟᱦᱟᱸᱭ ᱠᱚᱭ ᱡᱚᱝ ᱨᱮᱭᱟᱜ ᱡᱟᱹᱨᱩᱲ ᱢᱮᱱᱟᱜ ᱛᱟᱯᱮ ᱠᱷᱟᱱ, ᱛᱚ ᱠᱚᱢᱮᱱᱴᱥ ᱵᱚᱠᱥ ᱨᱮᱯᱮ ᱞᱟᱹᱭ ᱫᱟᱲᱮᱧᱟ, ᱟᱨ ᱤᱧ ᱟᱯᱮ ᱵᱟᱠᱷᱨᱟᱧ ᱯᱨᱮᱭᱟᱨᱟ᱾ ᱟᱯᱮᱭᱟᱜ ᱧᱩᱛᱩᱢ ᱠᱚ ᱚᱞ ᱯᱮ, ᱟᱨ ᱟᱯᱮ ᱵᱟᱠᱷᱨᱟᱧ ᱯᱨᱟᱨᱛᱷᱱᱟ, ᱤᱥᱚᱨ ᱯᱮ ᱵᱷᱚᱨ ᱟᱯᱮ ᱢᱟ᱾ ᱟᱨ ᱡᱩᱫᱤ ᱡᱟᱦᱟᱸᱭ ᱱᱚᱣᱟ ᱯᱨᱚᱛᱷᱚᱢ ᱵᱟᱨ ᱱᱚᱣᱟ ᱪᱮᱱᱮᱞ ᱯᱮ ᱧᱮᱞᱮᱫ ᱠᱟᱱ ᱠᱷᱟᱡ, ᱵᱟᱯᱮ ᱧᱮᱞ ᱠᱟᱜ ᱛᱟᱦᱮᱸ ᱞᱟᱦᱟᱛᱮ, ᱯᱨᱚᱛᱷᱚᱢ ᱵᱟᱨ ᱱᱚᱣᱟ ᱪᱮᱱᱮᱞ ᱜᱷᱟᱨᱚᱸᱡᱽ ᱢᱟᱨᱥᱟᱞ ᱪᱮᱱᱮᱞ ᱯᱮ ᱦᱮᱡ ᱠᱟᱱ ᱠᱷᱟᱡ, ᱛᱚ ᱥᱚᱸᱜᱮ ᱛᱮ ᱟᱯᱮ ᱦᱚᱸ ᱵᱚᱭᱦᱟ ᱠᱚ ᱥᱟᱵᱥᱠᱨᱟᱭᱤᱵ ᱛᱚᱨᱟᱭ ᱛᱟᱵᱚᱱ ᱯᱮ᱾ ᱟᱨ ᱪᱮᱫᱟᱜ ᱡᱮ ᱟᱯᱮ ᱡᱮᱢᱚᱱ ᱯᱨᱚᱛᱷᱚᱢ ᱨᱮ ᱟᱯᱮ ᱱᱚᱣᱟ ᱛᱤᱱᱨᱮ ᱟᱯᱞᱳᱰᱟ ᱤᱥᱚᱨ ᱠᱟᱛᱷᱟ, ᱛᱚ ᱩᱱᱨᱮ ᱟᱯᱮ ᱯᱨᱚᱛᱷᱚᱢ ᱯᱮ ᱧᱮᱞ ᱫᱟᱲᱮᱭᱟᱜᱼᱟ᱾ ᱟᱨ ᱡᱩᱫᱤ ᱡᱟᱦᱟᱸᱭ ᱡᱟᱦᱟᱱᱟᱜ ᱠᱩᱞᱤ ᱡᱚᱝ ᱢᱮᱱᱟᱜ ᱠᱷᱟᱡ, ᱠᱩᱠᱞᱤ ᱠᱚ ᱢᱮᱱᱟᱜ ᱠᱷᱟᱡ, ᱛᱚ ᱥᱚᱸᱜᱮ ᱛᱮ ᱟᱯᱮ ᱦᱚᱸ ᱚᱱᱟ ᱠᱚᱢᱮᱱᱴ ᱵᱚᱠᱥ ᱯᱮ ᱠᱩᱞᱤ ᱫᱟᱲᱮᱧᱟ᱾ ᱟᱨ ᱤᱧ ᱦᱚᱸ ᱟᱯᱮᱭᱟᱜ ᱠᱚᱥᱪᱮᱱ ᱡᱩᱫᱤ ᱢᱮᱱᱟᱜ ᱛᱟᱯᱮ, ᱞᱟᱹᱭ ᱫᱟᱲᱮ ᱯᱮ, ᱠᱩᱞᱤ ᱫᱟᱲᱮ ᱯᱮ, ᱤᱧ ᱦᱚᱸ ᱟᱯᱮ ᱚᱱᱟ ᱠᱚᱥᱪᱮᱱ ᱮᱱᱥᱟᱨ ᱮᱢᱚᱜ ᱞᱟᱹᱜᱤᱫ ᱤᱧ ᱠᱩᱨᱩᱢᱩᱴᱩᱭᱟ᱾ ᱛᱚ ᱢᱟ ᱛᱚᱵᱮ, ᱤᱥᱚᱨ ᱟᱯᱮ ᱵᱷᱚᱨ ᱟᱯᱮ ᱢᱟ, ᱤᱥᱚᱨ ᱟᱱᱛᱮ ᱟᱨ ᱱᱮᱠᱥᱴ ᱵᱷᱤᱰᱤᱭᱳ ᱟᱱᱛᱮ ᱟᱨᱦᱚᱸ ᱵᱚᱱ ᱦᱤᱡᱩᱜᱼᱟ᱾ ᱱᱮᱠᱥᱴ ᱟᱨᱦᱚᱸ ᱵᱤᱥᱚᱭ ᱠᱚ ᱢᱮᱱᱟᱜᱼᱟ᱾ ᱛᱮᱦᱮᱧ ᱵᱚᱱ ᱧᱮᱞ ᱠᱮᱫᱟ ᱥᱟᱹᱨᱤ ᱚᱱᱛᱚᱨ ᱟᱨ ᱢᱤᱫ ᱢᱚᱱ᱾ ᱛᱚ ᱱᱮᱠᱥᱴ ᱟᱵᱚ ᱵᱚᱱ ᱵᱷᱤᱰᱤᱭᱳ ᱨᱤᱧ ᱟᱯᱞᱳᱰᱟ, ᱟᱨ ᱠᱟᱛᱷᱟ ᱛᱤᱧ ᱦᱤᱡᱩᱜᱼᱟ, ᱚᱱᱟ ᱫᱚ ᱥᱟᱯᱷᱟ ᱢᱚᱱ ᱟᱨ ᱨᱟᱹᱯᱩᱫ ᱢᱚᱱᱟᱱ ᱠᱚ ᱵᱤᱥᱚᱭ ᱛᱮ, ᱟᱨ ᱤᱥᱚᱨ ᱵᱚᱛᱚᱨᱟᱭ ᱵᱤᱥᱚᱭ ᱛᱮ᱾ ᱛᱚ ᱟᱹᱰᱤ ᱥᱟᱨᱦᱟᱣ, ᱱᱚᱣᱟ ᱟᱹᱰᱤ ᱫᱷᱳᱨᱡᱚ ᱠᱟᱛᱮ, ᱟᱹᱰᱤ ᱢᱚᱱ ᱞᱟᱜᱟᱣ ᱠᱟᱛᱮ ᱱᱚᱣᱟ ᱤᱥᱚᱨ ᱠᱟᱛᱷᱟ ᱯᱮ ᱟᱸᱡᱚᱢ ᱠᱮᱫ, ᱟᱹᱰᱤ ᱥᱟᱨᱦᱟᱣ᱾ ᱯᱨᱚᱵᱷᱩ ᱟᱯᱮ ᱵᱷᱚᱨ ᱟᱯᱮ ᱢᱟ᱾ ᱢᱟ ᱛᱚᱵᱮ ᱢᱚᱡᱽ ᱛᱮ ᱛᱟᱦᱮᱱ ᱛᱟᱵᱚᱱ ᱯᱮ ᱵᱚᱭᱦᱟ ᱢᱤᱥᱨᱟ ᱠᱚ, ᱤᱥᱚᱨ ᱨᱮ ᱠᱚᱭ ᱡᱚᱝ ᱛᱮ ᱛᱟᱦᱮᱱ ᱛᱟᱵᱚᱱ ᱯᱮ᱾ ᱯᱨᱚᱵᱷᱩ ᱟᱯᱮ ᱟᱹᱭᱩᱨ ᱯᱮᱭᱟ᱾ ᱢᱟ ᱛᱚᱵᱮ, ᱡᱚᱭ ᱢᱟᱹᱥᱤ, ᱟᱢᱮᱱ᱾